ᱡᱚᱦᱟᱨ ᱜᱮ ᱥᱟᱱᱟᱢ ᱠᱚ, ᱡᱚᱦᱟᱨ᱾ ᱥᱟᱱᱟᱢ ᱛᱟᱦᱮᱸ ᱠᱟᱱ ᱱᱤᱭᱟᱹ ᱠᱷᱚᱡᱟ ᱫᱤᱭᱮ ᱡᱚᱛᱚ ᱜᱚ ᱵᱟᱵᱟ, ᱤᱧ ᱛᱚᱨᱚᱯ ᱛᱮ ᱢᱟᱱᱚᱛ ᱡᱚᱦᱟᱨ᱾ ᱱᱚᱰᱮ ᱟᱭᱢᱟ ᱞᱮᱠᱟᱱ ᱠᱟᱹᱢᱤ ᱪᱷᱩᱴ ᱠᱟᱛᱮ ᱯᱮ ᱦᱮᱡ ᱟᱠᱟᱱᱟ, ᱚᱱᱟ ᱨᱮᱱᱟᱜ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱱᱤᱭᱟᱹ ᱥᱮᱸᱜᱮᱞ ᱟᱵᱷᱤᱭᱟᱱ ᱠᱟᱨᱭᱚᱠᱚᱨᱛᱟ ᱟᱜ ᱠᱟᱛᱷᱟ ᱟᱸᱡᱚᱢ ᱚᱱᱟ ᱟᱨᱦᱚᱸ ᱜᱩᱱ ᱢᱟᱱᱟᱣ ᱥᱟᱨᱦᱟᱣ ᱤᱧ ᱮᱢᱟ ᱯᱮ ᱠᱟᱱᱟ᱾ ᱤᱧᱟᱹᱜ ᱧᱩᱛᱩᱢ ᱫᱚ ᱠᱟᱱᱟ ᱵᱟᱵᱩᱞ ᱴᱩᱰᱩ ᱟᱨ ᱤᱧ ᱫᱚ ANH news ᱨᱮᱱ ᱢᱤᱰᱤᱭᱟ ᱯᱨᱚᱵᱷᱟᱨᱤ ᱠᱟᱹᱱᱟᱹᱧ᱾ ᱟᱵᱚ ᱥᱚᱢᱟᱡᱽ ᱛᱟᱞᱟ ᱨᱮᱧ ᱠᱟᱹᱢᱤᱭᱮᱫᱟ᱾ ᱚᱠᱟ ᱟᱵᱚ ᱥᱚᱢᱟᱡᱽ ᱨᱮ ᱵᱟᱹᱲᱤᱡ ᱦᱩᱭᱩᱜ ᱠᱟᱱ ᱥᱮ ᱥᱟᱹᱦᱤ ᱦᱩᱭᱩᱜ ᱠᱟᱱ, ᱚᱱᱟᱧ ᱫᱚᱨᱥᱟᱣ ᱮᱫᱟ, ᱥᱚᱢᱟᱡᱽ ᱛᱟᱞᱟ ᱨᱮᱧ ᱫᱚᱦᱚᱭᱮᱫᱟ᱾ ᱟᱫᱚ ᱱᱚᱰᱮᱧ ᱦᱮᱡ ᱟᱠᱟᱱ ᱟᱨ ᱱᱟᱥᱮᱭᱟᱜ ᱱᱩᱠᱩ ᱠᱚ ᱮᱢ ᱠᱟᱣᱫᱤᱧ, ᱥᱮᱸᱜᱮᱞ ᱟᱵᱷᱤᱭᱟᱱ ᱠᱟᱨᱭᱚᱠᱚᱨᱛᱟ, ᱱᱟᱥᱮᱭᱟᱜ 5 ᱢᱤᱱᱤᱴ ᱠᱚ ᱮᱢ ᱠᱟᱣᱫᱤᱧ, ᱚᱱᱟ ᱨᱮᱱᱟᱜ ᱟᱹᱰᱤ ᱫᱷᱚᱱᱭᱚᱵᱟᱫ ᱮᱢᱟ ᱠᱚ ᱠᱟᱱᱟ, ᱥᱟᱨᱦᱟᱣ ᱮᱢᱟ ᱠᱚ ᱠᱟᱱᱟ᱾ ᱪᱮᱫᱟᱜ ᱱᱤᱛᱚᱜ ᱟᱵᱚ ᱟᱹᱫᱤᱵᱟᱹᱥᱤ ᱟᱹᱰᱤ ᱯᱤᱪᱷᱲᱟ ᱦᱮᱱᱟᱜ ᱵᱚᱱᱟ, ᱟᱹᱰᱤ ᱛᱟᱭᱱᱚᱢ ᱦᱮᱱᱟᱜ ᱵᱚᱱᱟ᱾ ᱚᱱᱟ ᱤᱭᱟᱹᱛᱮ ᱢᱤᱫᱴᱮᱱ ᱠᱟᱛᱷᱟᱧ ᱞᱟᱹᱭᱟ, ᱵᱚᱞᱮ ᱟᱵᱚ ᱥᱚᱢᱟᱡᱽ ᱟᱹᱰᱤ ᱛᱟᱭᱱᱚᱢ ᱥᱚᱢᱟᱡᱽ, ᱯᱤᱪᱷᱲᱟ ᱦᱩᱣᱟ ᱥᱚᱢᱟᱡᱽ ᱠᱟᱱ ᱛᱟᱵᱚᱱᱟ᱾ ᱟᱜᱮ ᱪᱮᱫᱟᱜ ᱵᱚᱱ ᱵᱟᱲᱦᱟᱣ? ᱟᱜᱮ ᱵᱟᱲᱦᱟᱣ ᱞᱟᱹᱜᱤᱫ ᱫᱚ ᱱᱟᱣᱟ ᱜᱩᱱᱟᱹᱱ ᱦᱩᱭᱩᱜᱼᱟ, ᱱᱟᱣᱟ ᱥᱳᱪᱟᱣ ᱦᱩᱭᱩᱜᱼᱟ᱾ ᱟᱫᱚ ᱪᱮᱫ ᱞᱮᱠᱟ ᱵᱚᱱ ᱜᱩᱱᱟᱹᱱᱚᱜᱼᱟ? ᱡᱟᱦᱟᱸᱭ ᱴᱷᱮᱡ ᱱᱚᱜᱼᱚᱭ ᱤᱭᱟᱹ ᱢᱳᱵᱟᱭᱤᱞ ᱢᱮᱱᱟᱜ ᱛᱚ, ᱛᱤᱱᱟᱹᱜ ᱴᱷᱮᱱ ᱱᱤᱭᱟᱹ ᱢᱳᱵᱟᱭᱤᱞ ᱢᱮᱱᱟᱜᱼᱟ? ᱵᱚᱞᱮ ᱛᱤᱱᱟᱹᱜ? ᱡᱚᱛᱚ ᱦᱚᱲ ᱴᱷᱮᱱ ᱦᱮᱱᱟᱜᱼᱟ᱾ ᱞᱮᱠᱤᱱ ᱱᱤᱭᱟᱹ ᱨᱮᱱᱟᱜ ᱥᱚᱠᱛᱤ ᱯᱮ ᱵᱟᱲᱟᱭᱟ, ᱫᱟᱲᱮ ᱯᱮ ᱵᱟᱲᱟᱭᱟ? ᱛᱤᱱᱟᱹᱜ ᱫᱟᱲᱮ ᱠᱟᱱᱟ ᱱᱤᱭᱟᱹ? ᱰᱤᱡᱤᱴᱟᱞ ᱡᱟᱢᱟᱱᱟ᱾ ᱢᱳᱫᱤ ᱥᱚᱨᱠᱟᱨ ᱪᱮᱫ ᱮ ᱢᱮᱱᱟ, ᱰᱤᱡᱤᱴᱟᱞ ᱤᱱᱰᱤᱭᱟ ᱵᱟᱱᱟᱭ, ᱟᱨ ᱵᱟᱱᱟᱣ ᱠᱟᱱᱟᱭ᱾ ᱱᱤᱭᱟᱹ ᱨᱮᱱᱟᱜ ᱢᱚᱛᱞᱚᱵ ᱱᱤᱭᱟᱹ ᱠᱷᱚᱱ ᱜᱮ ᱟᱭᱢᱟ ᱠᱩᱪ ᱵᱚᱱ ᱪᱮᱫ ᱫᱟᱲᱮᱭᱟᱜᱼᱟ᱾ ᱪᱮᱫ ᱞᱮᱠᱟ ᱰᱤᱡᱤᱴᱟᱞ ᱤᱱᱰᱤᱭᱟ ᱵᱮᱱᱟᱜ ᱠᱟᱱᱟ, ᱰᱤᱡᱤᱴᱟᱞ ᱥᱟᱱᱛᱟᱞ ᱵᱚᱱ ᱵᱮᱱᱟᱣᱟ᱾ ᱱᱤᱛᱚᱜ ᱦᱟᱨᱮᱠ ᱦᱚᱲ ᱴᱷᱮᱱ ᱜᱮ ᱢᱮᱱᱟᱜᱼᱟ ᱱᱤᱭᱟᱹ ᱟᱭᱯᱷᱳᱱ, ᱞᱮᱠᱤᱱ ᱟᱵᱚ ᱱᱟᱥᱮᱭᱟᱜ ᱜᱩᱱᱟᱹᱱ ᱟᱨ ᱥᱚᱠᱛᱤ ᱠᱚᱢ ᱜᱮᱛᱟ ᱵᱚᱱᱟ᱾ ᱟᱜᱮ ᱪᱮᱫ ᱞᱮᱠᱟ ᱵᱚᱱ ᱵᱟᱲᱦᱟᱜᱼᱟ, ᱪᱮᱫ ᱞᱮᱠᱟ ᱵᱚᱱ ᱦᱩᱫᱤᱥᱚᱜᱼᱟ, ᱟᱨ ᱪᱮᱫ ᱞᱮᱠᱟ ᱵᱚᱱ ᱵᱤᱪᱟᱹᱨᱟ ᱥᱚᱢᱟᱡᱽ ᱨᱮ, ᱞᱮᱠᱤᱱ ᱱᱤᱭᱟᱹ ᱠᱚᱫᱚ ᱵᱟᱹᱱᱩᱜᱼᱟ᱾ ᱟᱫᱚ ᱱᱤᱭᱟᱹ ᱚᱱᱠᱟᱱ ᱪᱤᱡᱽ ᱠᱟᱱᱟ, ᱱᱤᱭᱟᱹ ᱯᱨᱚᱛᱮᱠ 6 ᱢᱟᱹᱦᱱᱟᱹ ᱨᱮ ᱟᱯᱰᱮᱴᱚᱜ ᱠᱟᱱᱟ᱾ ᱵᱩᱡᱷᱟᱹᱣ ᱠᱟᱱ ᱜᱮᱭᱟ ᱯᱮ? ᱟᱯᱰᱮᱴᱚᱜ ᱠᱟᱱ ᱜᱮᱭᱟ ᱥᱮ ᱜᱚᱝᱠᱮ? ᱟᱯᱰᱮᱴᱚᱜ ᱠᱟᱱᱟ᱾ ᱟᱯᱰᱮᱴ ᱢᱚᱛᱞᱚᱵ ᱪᱮᱫ ᱠᱟᱱᱟ? ᱱᱤᱭᱟᱹ ᱟᱹᱰᱤ ᱢᱚᱡᱽ ᱦᱟᱸᱜ ᱥᱚᱢᱡᱷ ᱵᱩᱡᱷᱟᱹᱣ ᱛᱟᱵᱚᱱ ᱯᱮ᱾ ᱟᱯᱰᱮᱴ ᱢᱚᱛᱞᱚᱵ ᱦᱩᱭᱩᱜ ᱠᱟᱱᱟ ᱵᱚᱞᱮ ᱱᱤᱭᱟᱹ ᱢᱳᱵᱟᱭᱤᱞ ᱨᱮᱱᱟᱜ ᱡᱚ ᱯᱷᱤᱪᱟᱨ ᱢᱮᱱᱟᱜᱼᱟ, ᱱᱤᱭᱟᱹ ᱵᱚᱫᱚᱞᱚᱜᱼᱟ᱾ ᱵᱚᱞᱮ ᱟᱜᱮ ᱱᱟᱣᱟ ᱱᱟᱣᱟ ᱤᱭᱟᱹ ᱱᱤᱭᱟᱹ ᱨᱮᱱᱟᱜ ᱴᱮᱠᱱᱳᱞᱚᱡᱤ ᱦᱤᱡᱩᱜᱼᱟ᱾ ᱟᱫᱚ ᱚᱱᱠᱟ ᱜᱮ ᱪᱮᱫ ᱞᱮᱠᱟ ᱱᱤᱭᱟᱹ ᱟᱯᱰᱮᱴ ᱪᱟᱞᱟᱜ ᱠᱟᱱᱟ ᱯᱨᱚᱛᱮᱠ ᱥᱟᱞ ᱨᱮ ᱭᱟ 6 ᱢᱟᱹᱦᱱᱟᱹ ᱨᱮ, ᱚᱱᱠᱟ ᱟᱵᱚ ᱥᱚᱢᱟᱡᱽ ᱦᱚᱸ ᱟᱯᱰᱮᱴ ᱞᱮᱱᱠᱷᱟᱱ ᱵᱟᱝ ᱟᱹᱰᱤ ᱟᱹᱰᱤ ᱟᱜᱮ ᱵᱚᱱ ᱞᱟᱦᱟᱜᱼᱟ᱾ ᱪᱮᱫ ᱞᱮᱠᱟ ᱱᱤᱭᱟᱹ ᱢᱳᱵᱟᱭᱤᱞ ᱟᱜᱮ ᱞᱟᱦᱟᱣ ᱟᱠᱟᱱ᱾ ᱟᱫᱚ ᱢᱳᱵᱟᱭᱤᱞ ᱞᱮᱠᱟ ᱜᱮ ᱟᱵᱚ ᱟᱯᱰᱮᱴ ᱡᱟᱹᱨᱩᱨᱤ ᱠᱟᱱ ᱛᱟᱵᱚᱱᱟ, ᱪᱮᱫᱟᱜ ᱟᱵᱚ ᱱᱤᱛᱚᱜ ᱟᱹᱰᱤ ᱯᱤᱪᱷᱲᱟ ᱦᱩᱣᱟ ᱦᱚᱲ ᱠᱟᱱᱟ ᱵᱚᱱ᱾ ᱟᱜᱟᱨ ᱵᱟᱵᱚᱱ ᱟᱯᱰᱮᱴ ᱞᱮᱱᱠᱷᱟᱱ, ᱡᱮ ᱪᱮᱫ ᱞᱮᱠᱟ ᱱᱤᱛᱚᱜ ᱱᱳᱠᱤᱭᱟ ᱠᱳᱢᱯᱟᱱᱤ ᱵᱟᱲᱟᱭ ᱜᱮᱭᱟ, ᱞᱟᱦᱟᱛᱮ ᱱᱳᱠᱤᱭᱟ ᱠᱳᱢᱯᱟᱱᱤ ᱪᱟᱞᱟᱜ ᱠᱟᱱ ᱛᱟᱦᱮᱸᱫ᱾ ᱵᱟᱲᱟᱭ ᱜᱮᱭᱟ ᱯᱮ ᱱᱳᱠᱤᱭᱟ ᱠᱳᱢᱯᱟᱱᱤ ᱱᱤᱛᱚᱜ ᱫᱚ ᱰᱩᱵᱟᱹᱣ ᱮᱱᱟ ᱥᱮ? ᱪᱮᱫᱟᱜ ᱩᱱᱤ ᱥᱟᱹᱦᱤ ᱴᱟᱭᱤᱢ ᱨᱮ, ᱥᱟᱹᱦᱤ ᱥᱚᱢᱚᱭ ᱨᱮ ᱟᱯᱰᱮᱴ ᱵᱟᱭ ᱮᱢᱚᱜ ᱠᱟᱱ ᱛᱟᱦᱮᱸ, ᱚᱱᱟᱛᱮ ᱰᱩᱵᱟᱹᱣ ᱮᱱᱟ᱾ ᱟᱫᱚ ᱚᱱᱟ ᱯᱨᱚᱠᱟᱨ ᱜᱮ ᱟᱜᱟᱨ ᱟᱵᱚ ᱵᱟᱵᱚᱱ ᱟᱯᱰᱮᱴ ᱞᱮᱱᱠᱷᱟᱱ ᱟᱵᱚ ᱦᱚᱲ ᱵᱚᱱ ᱰᱩᱵᱟᱹᱣ ᱪᱟᱵᱟᱜᱼᱟ, ᱟᱨ ᱵᱚᱱ ᱟᱫ ᱪᱟᱵᱟᱜᱼᱟ᱾ ᱟᱫᱚ ᱚᱱᱟ ᱞᱮᱠᱟᱛᱮ ᱟᱵᱚ ᱱᱤᱛᱚᱜ ᱢᱟᱱᱮ ᱱᱟᱣᱟ ᱜᱩᱱᱟᱹᱱ ᱟᱨ ᱱᱟᱣᱟ ᱦᱩᱫᱤᱥ ᱞᱮᱠᱟᱛᱮ ᱥᱚᱢᱟᱡᱽ ᱨᱮ ᱞᱟᱦᱟᱜᱼᱟ᱾ ᱟᱨ ᱢᱤᱫᱴᱮᱱ ᱥᱮᱸᱜᱮᱞ ᱚᱵᱷᱤᱭᱟᱱ ᱨᱮᱱᱟᱜ ᱢᱤᱫᱴᱮᱱ ᱟᱹᱰᱤ ᱢᱟᱨᱟᱝ ᱥᱚᱝᱜᱚᱴᱷᱚᱱ ᱠᱟᱱᱟ᱾ ᱱᱤᱭᱟᱹ ᱚᱱᱩᱥᱟᱨ ᱛᱮᱵᱚᱱ ᱪᱟᱞᱟᱣ ᱞᱮᱱᱠᱷᱟᱱ ᱛᱚ ᱟᱵᱚ ᱵᱚᱱ ᱟᱯᱰᱮᱴ ᱫᱟᱲᱮᱭᱟᱜᱼᱟ᱾ ᱚᱱᱟ ᱧᱮᱞ ᱛᱟᱵᱚᱱ ᱯᱮ, ᱟᱛᱳ ᱨᱮ ᱱᱚᱜᱼᱚᱭ ᱱᱤᱭᱟᱹ ᱱᱤᱛᱚᱜ ᱵᱚᱱ ᱫᱩᱲᱩᱵ ᱟᱠᱟᱱ ᱠᱚ, ᱡᱟᱢᱟ ᱟᱠᱟᱱ ᱠᱚ ᱵᱟᱵᱟ ᱵᱚᱭᱦᱟ ᱢᱤᱥᱨᱟ, ᱢᱤᱫᱴᱮᱱ ᱱᱤᱭᱟᱹ ᱥᱠᱩᱞ ᱠᱟᱱᱟ᱾ ᱱᱤᱭᱟᱹ ᱥᱠᱩᱞ ᱟᱵᱚ ᱞᱟᱹᱜᱤᱫ ᱟᱹᱰᱤ ᱡᱟᱹᱨᱩᱨᱤ ᱠᱟᱱᱟ, ᱟᱹᱰᱤ ᱡᱟᱹᱨᱩᱨᱤ ᱢᱚᱦᱚᱛᱯᱩᱨᱱ ᱪᱤᱡᱽ ᱠᱟᱱᱟ᱾ ᱡᱚᱛᱚ ᱵᱟᱰᱟᱭ ᱜᱮᱭᱟ, ᱟᱨ ᱡᱤᱛᱱᱟ ᱵᱷᱤ ᱱᱤᱛᱚᱜ ᱡᱤᱛᱱᱟ ᱜᱚᱜᱚ ᱵᱟᱵᱟ, ᱵᱚᱭᱦᱟ ᱢᱤᱥᱨᱟ ᱦᱮᱱᱟᱜ ᱠᱚ, ᱯᱟᱲᱦᱟᱜ ᱠᱟᱱᱟ, ᱡᱚᱛᱚ ᱠᱚ ᱵᱟᱰᱟᱭ ᱜᱮᱭᱟ ᱱᱤᱭᱟᱹ ᱟᱹᱰᱤ ᱢᱚᱦᱚᱛᱯᱩᱨᱱ ᱪᱤᱡᱽ ᱠᱟᱱᱟ, ᱞᱮᱠᱤᱱ ᱱᱤᱭᱟᱹ ᱨᱮ ᱟᱹᱰᱤ ᱠᱚᱢ ᱜᱮᱵᱚᱱ ᱦᱤᱡᱩᱜ ᱠᱟᱱᱟ, ᱜᱤᱫᱽᱨᱟᱹ ᱠᱚᱢ ᱜᱮᱵᱚᱱ ᱠᱳᱞᱮᱫ ᱠᱚᱣᱟ ᱯᱟᱲᱦᱟᱜ᱾ ᱟᱪᱪᱷᱟ, ᱜᱤᱫᱽᱨᱟᱹ ᱵᱚᱱ ᱠᱳᱞ ᱠᱟᱠᱚ ᱠᱟᱱᱟ ᱯᱟᱲᱦᱟᱜ ᱢᱟ ᱴᱷᱤᱠ ᱜᱮ, ᱞᱮᱠᱤᱱ ᱱᱤᱭᱟᱹ ᱟᱛᱳ ᱨᱮᱱ ᱢᱟᱥᱴᱟᱨ ᱭᱟ ᱱᱩᱠᱩ ᱠᱚ ᱢᱮᱱᱟᱜ ᱠᱚ, ᱱᱩᱠᱩ ᱵᱚᱱ ᱢᱮᱛᱟ ᱠᱚ ᱢᱚᱡᱽ ᱛᱮ ᱯᱟᱲᱦᱟᱣ ᱠᱚᱯᱮ, ᱟᱵᱮᱱ ᱱᱟᱥᱮ ᱴᱮᱨ ᱠᱚᱯᱮ ᱱᱟᱥᱮᱭᱟᱜ᱾ ᱢᱮᱛᱟ ᱠᱚᱣᱟ ᱤᱱᱟᱹ ᱜᱤᱫᱽᱨᱟᱹ ᱢᱚᱡᱽ ᱛᱮ ᱯᱟᱲᱦᱟᱣ ᱠᱷᱟᱡ ᱵᱟᱯ ᱨᱮ ᱤᱭᱟᱹ ᱟᱢ ᱞᱮ ᱠᱮᱥ ᱢᱟ ᱥᱮ ᱦᱟᱱᱠᱟ ᱢᱟ ᱱᱤᱝᱠᱟ ᱢᱟ, ᱟᱭᱢᱟ ᱞᱮᱠᱟᱱ ᱠᱟᱛᱷᱟ ᱦᱩᱭᱩᱜ ᱠᱟᱱᱟ᱾ ᱞᱮᱠᱤᱱ ᱵᱟᱝ, ᱟᱭᱢᱟ ᱞᱮᱠᱟᱱ ᱦᱚᱲ ᱨᱮ ᱪᱮᱫ ᱢᱟᱥᱴᱟᱨ ᱜᱮ ᱵᱟᱹᱲᱤᱡ ᱜᱮᱭᱟ, ᱵᱟᱭ ᱯᱟᱲᱦᱟᱣᱮᱫ ᱠᱚᱣᱟ ᱜᱤᱫᱽᱨᱟᱹ, ᱱᱤᱝᱠᱟᱹ ᱫᱚ ᱟᱯᱮᱭᱟᱜ ᱜᱟᱞᱟᱛ ᱥᱳᱪ ᱠᱟᱱᱟ᱾ ᱟᱜᱟᱨ ᱢᱟᱥᱴᱟᱨ ᱜᱮ ᱟᱯᱮ ᱩᱲᱤᱡ ᱞᱮᱠᱷᱟᱡ, ᱠᱮᱴᱮᱡ ᱞᱮᱠᱷᱟᱡ ᱟᱯᱮ ᱟᱛᱳ ᱨᱮᱱ ᱜᱤᱫᱽᱨᱟᱹ ᱟᱨ ᱠᱚ ᱯᱟᱲᱦᱟᱣᱟ, ᱟᱨ ᱢᱟᱥᱴᱟᱨ ᱦᱚᱸ ᱢᱚᱱ ᱞᱟᱜᱟᱣ ᱛᱮ ᱯᱟᱲᱦᱟᱣ ᱠᱚᱣᱟ᱾ ᱪᱮᱫᱟᱜ ᱱᱤᱭᱟᱹ ᱟᱛᱳ ᱨᱮᱱ ᱢᱟᱥᱴᱟᱨ ᱮ ᱢᱮᱱᱟ ᱱᱤᱭᱟᱹ ᱟᱛᱳ ᱨᱮᱱ ᱦᱚᱲ ᱠᱚ ᱠᱮᱴᱮᱡ ᱜᱮᱭᱟ? ᱪᱮᱫᱟᱜ ᱧᱮᱞ ᱢᱮ, ᱮᱠᱡᱟᱢᱯᱚᱞ ᱟᱯᱮ ᱥᱚᱦᱚᱨ ᱵᱟᱡᱟᱨ ᱯᱮ ᱪᱟᱞᱟᱜ ᱠᱟᱱᱟ, ᱚᱸᱰᱮᱱᱟᱜ ᱥᱚᱨᱠᱟᱨᱤ ᱥᱠᱩᱞ ᱨᱮ ᱛᱤᱱᱟᱹᱜ ᱠᱮᱴᱮᱡ ᱢᱮᱱᱟᱜᱼᱟ ᱟᱨ ᱛᱤᱱᱟᱹᱜ ᱢᱚᱡᱽ ᱠᱚ ᱯᱟᱲᱦᱟᱜ ᱠᱟᱱᱟ ᱟᱨ ᱵᱟᱹᱲᱦᱤᱭᱟᱹ ᱵᱟᱹᱲᱦᱤᱭᱟᱹ ᱰᱤᱜᱽᱨᱤ ᱠᱚ ᱦᱟᱹᱥᱤᱞ ᱮᱫᱟ, ᱥᱮ ᱵᱟᱝ? ᱞᱮᱠᱤᱱ ᱟᱵᱚ ᱟᱛᱳ ᱴᱚᱞᱟ ᱨᱮ ᱪᱮᱫᱟᱜ ᱠᱮᱴᱮᱡ ᱵᱟᱹᱱᱩᱜᱼᱟ? ᱪᱮᱫᱟᱜ ᱟᱵᱚ ᱴᱷᱮᱱ ᱮᱠᱛᱟ ᱵᱟᱹᱱᱩᱜᱼᱟ? ᱟᱜᱟᱨ ᱮᱠᱛᱟ ᱨᱮ ᱛᱟᱦᱮᱱ ᱠᱷᱟᱡ ᱛᱚ ᱟᱛᱳ ᱨᱮ ᱢᱚᱡᱽ ᱢᱚᱡᱽ ᱠᱚ ᱯᱟᱲᱦᱟᱣ ᱠᱚᱣᱟ ᱜᱤᱫᱽᱨᱟᱹ ᱠᱚ, ᱥᱮ ᱵᱟᱹᱲᱦᱤᱭᱟᱹ ᱵᱟᱹᱲᱦᱤᱭᱟᱹ ᱱᱚᱠᱨᱤ ᱪᱟᱹᱠᱨᱤ ᱨᱮᱠᱚ ᱪᱟᱞᱟᱜᱼᱟ᱾ ᱞᱮᱠᱤᱱ ᱚᱱᱟ ᱠᱚ ᱟᱵᱚ ᱵᱟᱹᱱᱩᱜ ᱛᱟᱵᱚᱱᱟ ᱫᱷᱮᱭᱟᱱ ᱫᱚ᱾ ᱟᱵᱚ ᱦᱮᱱᱟᱜ ᱛᱟᱵᱚᱱᱟ ᱦᱟᱺᱰᱤ ᱵᱟᱹᱴᱤ, ᱯᱚᱨᱦᱮ ᱜᱮ ᱫᱩᱞᱟᱹᱧ ᱢᱮ ᱟᱨ ᱯᱚᱨᱦᱮ ᱜᱮ ᱧᱩᱭᱟ, ᱵᱟᱥ᱾ ᱱᱤᱭᱟᱹ ᱠᱚᱫᱚ ᱵᱟᱝ, ᱪᱮᱫᱟᱜ ᱰᱤᱡᱤᱴᱟᱞ ᱡᱟᱢᱟᱱᱟ ᱠᱟᱱᱟ, ᱱᱟᱣᱟ ᱜᱩᱱᱟᱹᱱ ᱟᱹᱜᱩ ᱡᱩᱛ ᱞᱟᱹᱠᱛᱤ ᱠᱟᱱᱟ᱾ ᱞᱮᱠᱤᱱ ᱟᱵᱚ ᱜᱮ ᱱᱟᱥᱮᱭᱟᱜ ᱜᱩᱱᱟᱹᱱ ᱥᱩᱪᱟᱹᱣ ᱵᱟᱹᱱᱩᱜ ᱛᱟᱵᱚᱱᱟ᱾ ᱜᱩᱱᱟᱹᱱ ᱯᱮ ᱟᱨ ᱦᱩᱫᱤᱥᱚᱜ ᱯᱮ᱾ ᱤᱧᱟᱹᱜ ᱤᱭᱩᱴᱩᱵᱽ ᱨᱮᱱᱟᱜ ᱤᱭᱟᱹ ᱪᱮᱫ ᱠᱟᱱᱟ, ᱟᱯᱮ ᱞᱟᱦᱟ ᱨᱮᱱᱟᱜ ANH ᱱᱤᱭᱟᱹ ᱢᱚᱛᱞᱚᱵ ᱠᱩᱪ ᱦᱚᱲ ᱠᱚ ᱵᱟᱲᱟᱭᱟ ᱥᱮ ᱚᱠᱚᱭ ᱵᱩᱫᱽᱫᱷᱤᱡᱤᱵᱤ ᱦᱚᱲ ᱠᱚ ᱵᱟᱲᱟᱭᱟ᱾ ᱟᱨ ANH news ᱢᱚᱛᱞᱚᱵ ᱠᱟᱱᱟ, ANH ᱢᱚᱛᱞᱚᱵ ᱪᱮᱫ ᱠᱟᱱᱟ? ᱟᱹᱫᱤᱵᱟᱹᱥᱤ ᱱᱟᱣᱟ ᱦᱩᱫᱤᱥ, ᱭᱟᱱᱤ ᱠᱤ ᱟᱹᱫᱤᱵᱟᱹᱥᱤ ᱱᱟᱣᱟ ᱜᱩᱱᱟᱹᱱᱚᱜ ᱢᱮ ᱟᱨ ᱱᱟᱣᱟ ᱥᱚᱪᱟᱣ ᱢᱮ, ᱟᱜᱮ ᱵᱟᱲᱦᱟᱜ ᱢᱮ᱾ ᱚᱱᱟ ᱞᱮᱠᱟᱛᱮ ᱱᱤᱭᱟᱹ ᱤᱭᱩᱴᱩᱵᱽ ᱤᱧ ᱠᱷᱩᱞᱟᱹᱣ ᱠᱟᱫᱟ, ᱟᱵᱚ ᱥᱚᱢᱟᱡᱽ ᱨᱤᱧ ᱠᱟᱹᱢᱤ ᱠᱟᱱᱟ᱾ ᱞᱮᱠᱤᱱ ᱟᱵᱚ ᱦᱚᱲ ᱵᱟᱵᱚᱱ ᱵᱩᱡᱷᱟᱹᱣ ᱮᱫᱟ᱾ ᱵᱩᱡᱷᱟᱹᱣ ᱡᱟᱹᱨᱩᱨᱤ ᱠᱟᱱᱟ᱾ ᱚᱠᱚᱭ ᱵᱩᱡᱷᱟᱹᱣ ᱠᱮᱫ ᱩᱱᱤ ᱥᱚᱢᱚᱡᱽᱫᱟᱨᱮ ᱞᱮᱠᱷᱟᱜᱼᱟ, ᱟᱜᱟᱨ ᱵᱟᱭ ᱵᱩᱡᱷᱟᱹᱣ ᱞᱮ ᱩᱱᱤ ᱫᱚ ᱵᱟᱠᱚ ᱢᱮᱱᱟ ᱵᱚᱞᱮ ᱵᱮᱠᱟᱨ ᱦᱚᱲ ᱠᱟᱱᱟᱭ, ᱥᱚᱢᱟᱡᱽ ᱨᱮ ᱢᱤᱫᱴᱮᱱ ᱠᱟᱞᱟᱝ ᱠᱟᱱᱟᱭ, ᱫᱷᱟᱹᱨᱛᱤ ᱨᱮ ᱢᱤᱫᱴᱮᱱ ᱵᱳᱡᱽ ᱠᱟᱱᱟᱭ᱾ ᱞᱮᱠᱤᱱ ᱟᱵᱚ ᱵᱩᱡᱷᱟᱹᱣ ᱡᱟᱹᱨᱩᱨᱤ ᱠᱟᱱ ᱛᱟᱵᱚᱱᱟ, ᱪᱮᱫᱟᱜ ᱰᱤᱡᱤᱴᱟᱞ ᱤᱱᱰᱤᱭᱟ ᱠᱟᱱᱟ᱾ ᱱᱤᱭᱟᱹ ᱜᱮ ᱠᱟᱛᱷᱟᱧ ᱫᱚᱦᱚᱭᱟ ᱱᱚᱰᱮ, ᱠᱷᱚᱡᱟ ᱰᱤᱭᱟᱨ ᱡᱤᱛᱱᱟ ᱵᱷᱤ ᱜᱚᱜᱚ ᱵᱟᱵᱟ ᱴᱷᱮᱱ, ᱱᱤᱭᱟᱹ ᱜᱮ ᱟᱯᱮ ᱴᱷᱮᱱ ᱫᱚᱦᱚᱭᱮᱫᱟ ᱠᱟᱛᱷᱟ᱾ ᱱᱤᱭᱟᱹ ᱠᱚ ᱨᱚᱲ ᱠᱟᱛᱮ ᱜᱮ ᱡᱟᱦᱟᱱᱟᱜ ᱤᱧ ᱨᱚᱲ ᱵᱟᱹᱲᱤᱡ ᱠᱷᱟᱡ ᱛᱚ ᱤᱠᱟᱹᱧ ᱠᱷᱚᱡᱚᱜᱼᱟ᱾ ᱟᱨ ᱟᱯᱮ ᱠᱷᱚᱡ ᱟᱹᱰᱤ ᱢᱟᱨᱟᱝ ᱜᱩᱱ ᱢᱟᱱᱟᱣ ᱡᱚᱦᱟᱨ ᱠᱟᱛᱮ ᱥᱚᱢᱚᱭ ᱠᱚ ᱮᱢᱟᱣᱟᱹᱧ ᱠᱟᱛᱷᱟ ᱠᱚ ᱟᱸᱡᱚᱢ ᱯᱮ᱾ ᱢᱟ ᱛᱚᱵᱮ ᱥᱟᱱᱟᱢ ᱠᱚ ᱡᱚᱦᱟᱨ᱾